ᱦᱟᱭ ᱯᱷᱨᱮᱱᱰᱥ, ᱤᱧ ᱜᱮ ᱵᱟᱦᱟᱫᱩᱨ ᱥᱚᱨᱮᱱ᱾ ᱤᱧ ᱯᱟᱦᱴᱟ ᱠᱷᱚᱱ ᱯᱩᱭᱞᱩ ᱨᱮ ᱥᱟᱱᱟᱢ ᱠᱚ ᱞᱟᱥᱟᱲᱦᱮᱫ ᱜᱚᱰ ᱡᱚᱦᱟᱨ᱾ ᱛᱮᱦᱮᱧ ᱟᱯᱮ ᱠᱚ ᱥᱟᱢᱟᱝ ᱨᱮ ᱟᱨ ᱢᱤᱫᱴᱟᱝ ᱵᱷᱤᱰᱤᱭᱳ ᱟᱹᱜᱩ ᱠᱟᱛᱮ ᱥᱮᱴᱮᱨ ᱦᱩᱭ ᱟᱠᱟᱱᱟ᱾ ᱟᱨ ᱱᱚᱣᱟ ᱵᱷᱤᱰᱤᱭᱳ ᱨᱮᱫᱚ ᱢᱤᱫᱴᱟᱝ ᱵᱚᱭᱦᱟ ᱟᱹᱰᱤᱜᱟᱱ ᱵᱟᱲᱟᱭ ᱥᱟᱱᱟ ᱞᱮᱫ ᱠᱤᱱᱟ᱾ ᱛᱚ ᱩᱱᱠᱤᱱ ᱠᱤᱱ ᱠᱚᱢᱮᱱᱴ ᱠᱟᱛᱮ ᱠᱤᱱ ᱞᱟᱹᱭ ᱞᱮᱜᱼᱟ ᱡᱮ ᱡᱟᱛᱨᱟ ᱯᱟᱨᱴᱤ ᱟᱠᱴᱚᱨ ᱟᱠᱴᱨᱮᱥ ᱟᱨ ᱵᱟᱝ ᱰᱮᱱᱥᱚᱨ ᱠᱚᱣᱟᱜ ᱥᱮᱞᱟᱨᱤ, ᱚᱱᱟ ᱥᱟᱞᱟᱜ ᱛᱮ ᱟᱞᱵᱚᱢ ᱦᱤᱨᱳᱭᱤᱱ ᱟᱨ ᱵᱟᱝ ᱦᱤᱨᱳ ᱠᱚᱣᱟᱜ ᱥᱮᱞᱟᱨᱤ ᱚᱠᱟ ᱞᱮᱠᱟ ᱠᱚ ᱦᱟᱛᱟᱣᱮᱜᱼᱟ, ᱢᱚᱱᱛᱷᱞᱤ ᱥᱤᱥᱴᱮᱢ ᱥᱮ ᱮᱜᱽᱨᱤᱢᱮᱱᱴ ᱥᱤᱥᱴᱮᱢ ᱥᱮ ᱟᱨ ᱵᱟᱝ ᱱᱟᱭᱤᱴ ᱠᱚᱨᱟ, ᱚᱠᱟ ᱞᱮᱠᱟ, ᱢᱟᱱᱮ ᱡᱟᱛᱨᱟ ᱯᱟᱨᱴᱤ ᱦᱚᱲᱟᱜ ᱟᱹᱰᱤᱜᱟᱱ ᱡᱤᱱᱤᱥ ᱱᱚᱝᱠᱟ ᱵᱟᱲᱟᱭ ᱥᱟᱱᱟ ᱞᱮᱫ ᱠᱤᱱᱟ, ᱥᱮᱞᱟᱨᱤ ᱥᱤᱥᱴᱮᱢ ᱟᱨ ᱟᱞᱵᱚᱢ ᱦᱤᱨᱳ ᱦᱤᱨᱳᱭᱤᱱ ᱠᱚᱣᱟᱜ᱾ ᱛᱚ ᱚᱱᱟ ᱤᱫᱤ ᱠᱟᱛᱮ ᱟᱹᱞᱤᱧᱟᱜ ᱮᱠᱥᱯᱤᱨᱤᱭᱮᱱᱥ ᱡᱟᱦᱟᱸ ᱛᱤᱱᱟᱹᱜ ᱢᱮᱱᱟᱜᱼᱟ, ᱚᱱᱟ ᱦᱟᱸᱜ ᱛᱮᱦᱮᱧ ᱟᱯᱮ ᱠᱚ ᱥᱟᱢᱟᱝ ᱨᱮ ᱥᱮᱭᱟᱨ ᱥᱟᱱᱟᱧ ᱠᱟᱱᱟ᱾ ᱱᱟᱥᱮᱱᱟᱜ ᱠᱟᱹᱴᱤᱡ ᱟᱸᱡᱚᱢ ᱧᱚᱜᱟ ᱵᱚᱱ, ᱤᱱᱟᱹ ᱠᱷᱟᱡ ᱡᱟᱦᱟᱸᱭ ᱠᱚ ᱵᱟᱝ ᱵᱚᱱ ᱵᱟᱲᱟᱭᱟ ᱱᱚᱣᱟ ᱠᱚ ᱵᱤᱥᱚᱭ ᱛᱮ, ᱵᱟᱲᱟᱭ ᱫᱟᱲᱮᱭᱟᱜᱼᱟ ᱵᱚᱱ᱾ ᱛᱚ ᱯᱩᱭᱞᱩ ᱠᱟᱛᱷᱟ, ᱡᱟᱛᱨᱟ ᱯᱟᱨᱴᱤ ᱠᱟᱛᱷᱟ᱾ ᱡᱟᱛᱨᱟ ᱯᱟᱨᱴᱤ ᱫᱚ ᱡᱟᱦᱟᱸ ᱛᱤᱱᱟᱹᱜ ᱦᱚᱲ ᱜᱮ ᱡᱟᱛᱨᱟ ᱯᱟᱨᱴᱤ ᱨᱮᱠᱚ ᱠᱟᱹᱢᱤᱭᱮᱫᱼᱟ, ᱢᱟᱹᱞᱤᱠ ᱫᱚ ᱥᱟᱨᱟ ᱜᱷᱟᱹᱲᱤ ᱜᱮ ᱪᱟᱦᱟᱣᱟᱭ ᱩᱱᱤ ᱫᱚ ᱪᱤᱠᱟᱹᱛᱮ ᱤᱧ ᱯᱨᱚᱯᱷᱤᱴ ᱨᱤᱧ ᱛᱟᱦᱮᱱᱟ᱾ ᱥᱟᱹᱨᱤ ᱠᱟᱛᱷᱟ ᱜᱮ, ᱩᱱᱤ ᱫᱚ ᱯᱨᱚᱯᱷᱤᱴ ᱜᱮᱭ ᱧᱮᱞᱟᱭ᱾ ᱛᱚ ᱡᱟᱦᱟᱸᱭ ᱮᱠᱴᱚᱨ ᱰᱤᱢᱟᱱᱰᱟᱭ ᱡᱮ ᱤᱧ ᱫᱚ ᱯᱟᱨ ᱱᱟᱭᱤᱴ ᱱᱤᱱᱟᱹᱜ ᱠᱟᱛᱮᱧ ᱦᱟᱛᱟᱣᱟ, ᱛᱚᱵᱮ ᱫᱚ ᱚᱱᱠᱟ ᱡᱩᱫᱤ ᱩᱱᱤ ᱨᱟᱹᱡᱤᱜ ᱟᱭ ᱡᱟᱛᱨᱟ ᱯᱟᱨᱴᱤ ᱢᱟᱹᱞᱤᱠ, ᱛᱚᱵᱮ ᱫᱚ ᱡᱟᱛᱨᱟ ᱯᱟᱨᱴᱤ ᱢᱟᱹᱞᱤᱠ ᱫᱚ ᱞᱚᱥ ᱨᱮ ᱛᱟᱦᱮᱱᱟᱭ, ᱩᱱᱤ ᱮᱠᱴᱚᱨ ᱫᱚ ᱯᱨᱚᱯᱷᱤᱴ ᱨᱮ ᱛᱟᱦᱮᱱᱟᱭ᱾ ᱚᱱᱟ ᱠᱷᱟᱹᱛᱤᱨ ᱡᱟᱛᱨᱟ ᱯᱟᱨᱴᱤ ᱢᱟᱹᱞᱤᱠ ᱫᱚᱠᱚ ᱪᱮᱫ ᱠᱚ ᱪᱤᱠᱟᱹᱭᱟ? ᱮᱜᱽᱨᱤᱢᱮᱱᱴ ᱠᱚᱣᱟ ᱠᱚ, ᱢᱚᱱᱛᱷᱞᱤ ᱵᱮᱥᱤᱥ ᱫᱚ ᱵᱟᱝᱟ, ᱮᱜᱽᱨᱤᱢᱮᱱᱴ ᱠᱚᱣᱟ ᱠᱚ ᱥᱤᱡᱤᱱ ᱠᱚᱱᱴᱨᱟᱠᱴ᱾ ᱢᱮᱱᱫᱚ ᱢᱤᱫᱴᱟᱝ ᱥᱤᱡᱤᱱ ᱨᱮ ᱱᱤᱱᱟᱹᱜ ᱴᱟᱠᱟᱧ ᱮᱢᱟᱢᱟ, ᱡᱟᱦᱟᱸ ᱛᱤᱱᱟᱹᱜ ᱱᱟᱭᱤᱴ ᱜᱮ ᱡᱟᱛᱨᱟ ᱦᱩᱭᱮᱱ, ᱟᱢ ᱤᱧᱟᱹᱜ ᱡᱟᱛᱨᱟ ᱠᱚᱨᱟᱣ ᱦᱩᱭᱩᱜ ᱛᱟᱢᱟ᱾ ᱢᱤᱫᱴᱟᱝ ᱥᱤᱡᱤᱱ ᱨᱮ ᱱᱤᱱᱟᱹᱜ ᱴᱟᱠᱟᱧ ᱮᱢᱟᱢᱟ᱾ ᱫᱤᱱ ᱡᱟᱛᱨᱟ ᱡᱩᱫᱤ ᱯᱟᱲᱟᱜᱼᱟ, ᱫᱤᱱ ᱜᱮ ᱡᱟᱛᱨᱟ ᱦᱩᱭ ᱟᱢᱟ, ᱟᱨ ᱢᱤᱫ ᱪᱟᱸᱫᱳ ᱨᱮ 10ᱴᱤ ᱡᱩᱫᱤ ᱠᱚᱨᱟᱣ ᱦᱩᱭᱩᱜᱼᱟ, 10ᱴᱤ ᱦᱚᱸ ᱠᱚᱨᱟᱣ ᱦᱩᱭ ᱟᱢᱟ, ᱢᱮᱱᱠᱷᱟᱱ ᱢᱤᱫ ᱥᱮᱨᱢᱟ ᱨᱮ ᱤᱧ ᱫᱚ ᱱᱤᱱᱟᱹᱜ ᱴᱟᱠᱟᱧ ᱮᱢᱟᱢᱟ᱾ ᱚᱱᱟ ᱴᱟᱠᱟ ᱫᱚ ᱛᱤᱱᱟᱹᱜ ᱦᱩᱭᱩᱜ ᱫᱚᱨᱠᱟᱨ? ᱛᱚ ᱦᱤᱨᱳ ᱠᱚᱣᱟᱜ ᱫᱚ ᱢᱤᱱᱤᱢᱟᱢ ᱵᱟᱡᱮᱴ ᱢᱟ ᱛᱟᱦᱮᱱ ᱠᱟᱱ ᱜᱮᱭᱟ 1 ᱞᱟᱠᱷ ᱠᱷᱚᱱ᱾ ᱡᱟᱦᱟᱸᱭ ᱠᱚ ᱦᱟᱸᱜ ᱦᱤᱨᱳ ᱠᱚᱠᱚ ᱨᱳᱞᱮᱜᱼᱟ ᱟᱨ ᱵᱟᱝ ᱱᱚᱱ ᱯᱷᱮᱥ ᱠᱟᱱᱟ ᱠᱚ, ᱢᱮᱱᱫᱚ ᱵᱟᱲᱟᱭ ᱠᱟᱜ ᱠᱚᱣᱟ ᱠᱚ, ᱪᱤᱱᱦᱟᱹᱯ ᱦᱚᱲ ᱠᱟᱱᱟ ᱠᱚ, ᱩᱱᱠᱩᱣᱟᱜ ᱯᱷᱮᱥ ᱨᱮᱱᱟᱜ ᱵᱷᱮᱞᱩ ᱢᱮᱱᱟᱜ ᱠᱟᱜᱼᱟ, ᱛᱚ ᱵᱮᱱᱚᱨ ᱟᱨᱴᱤᱥᱴ ᱠᱟᱱᱟ ᱠᱚ, ᱛᱚ ᱚᱱᱠᱟᱱ ᱟᱨᱴᱤᱥᱴ ᱫᱚ ᱢᱤᱱᱤᱢᱟᱢ ᱵᱟᱡᱮᱴ ᱫᱚ ᱞᱚᱠᱠᱷᱮ ᱛᱟᱦᱮᱱ ᱠᱟᱱ ᱛᱟᱠᱚᱣᱟ 1 ᱞᱟᱠᱷ᱾ 1 ᱞᱟᱠᱷ ᱠᱷᱚᱡ ᱪᱮᱛᱟᱱ ᱠᱚ ᱦᱟᱛᱟᱣᱮᱜᱼᱟ᱾ ᱢᱮᱱᱫᱚ 1 ᱞᱟᱠᱷ, ᱚᱠᱚᱭ ᱫᱚ 2 ᱞᱟᱠᱷ, ᱚᱠᱚᱭ ᱫᱚ 3 ᱞᱟᱠᱷ, ᱡᱟᱦᱟᱸ ᱞᱮᱠᱟ ᱡᱟᱛᱨᱟ ᱯᱟᱨᱴᱤ ᱥᱟᱞᱟᱜ ᱮ ᱨᱚᱯᱚᱲ ᱠᱟᱱᱟᱭ ᱢᱟᱹᱞᱤᱠ ᱥᱟᱞᱟᱜ, ᱛᱚ ᱚᱱᱟ ᱦᱤᱥᱟᱹᱵ ᱛᱮ ᱩᱱᱤ ᱨᱟᱹᱡᱤᱜ ᱠᱟᱱᱟᱭ᱾ ᱥᱤᱡᱤᱱ ᱠᱚᱱᱴᱨᱟᱠᱴ, ᱢᱮᱱᱫᱚ ᱢᱤᱫ ᱥᱮᱨᱢᱟᱭ ᱡᱟᱛᱨᱟᱭᱟ᱾ ᱢᱤᱫ ᱥᱮᱨᱢᱟ ᱧᱩᱛᱩᱢ ᱜᱮ ᱥᱤᱡᱤᱱ ᱠᱚᱱᱴᱨᱟᱠᱴ, ᱢᱤᱫ ᱥᱮᱨᱢᱟ, ᱢᱮᱱᱠᱷᱟᱱ ᱢᱤᱫ ᱥᱮᱨᱢᱟ ᱠᱷᱚᱡ 8 ᱢᱟᱥ ᱜᱮ ᱡᱟᱛᱨᱟ ᱠᱚᱫᱚ ᱦᱩᱭᱩᱜᱼᱟ, ᱟᱨ 4 ᱪᱟᱸᱫᱚ ᱫᱚ ᱪᱷᱩᱴᱤ ᱜᱮᱭᱟ᱾ ᱱᱚᱜᱼᱚᱭ ᱫᱟᱜ ᱫᱤᱱ ᱥᱮᱴᱮᱨᱚᱜ ᱫᱚ, ᱥᱤᱛᱩᱝ ᱫᱤᱱ, ᱫᱟᱜ ᱫᱤᱱ, ᱱᱚᱣᱟ ᱨᱮᱫᱚ ᱡᱟᱛᱨᱟ ᱠᱚᱫᱚ ᱵᱟᱭ ᱦᱩᱭᱩᱜᱼᱟ᱾ ᱮᱯᱨᱤᱞ ᱯᱚᱨᱮ ᱫᱚ ᱡᱟᱛᱨᱟ ᱫᱚ ᱵᱚᱱᱫᱚᱜᱼᱟ᱾ ᱮᱯᱨᱤᱞ ᱠᱷᱚᱡ ᱢᱮ, ᱡᱩᱱ, ᱡᱩᱞᱟᱭ, ᱚᱜᱚᱥᱴ ᱫᱷᱟᱹᱵᱤᱡ ᱯᱩᱱ ᱪᱟᱸᱫᱚ ᱫᱚ ᱵᱚᱱᱫᱚᱜᱼᱟ᱾ ᱯᱩᱱᱤ ᱥᱮᱯᱴᱮᱢᱵᱚᱨ ᱠᱷᱚᱡ ᱨᱤᱦᱟᱨᱥᱟᱞ ᱪᱟᱹᱞᱩᱜᱼᱟ, ᱚᱠᱴᱳᱵᱚᱨ ᱛᱮ ᱡᱟᱛᱨᱟ ᱯᱟᱨᱴᱤ ᱚᱰᱚᱠᱚᱜᱼᱟ, ᱚᱠᱴᱳᱵᱚᱨ ᱠᱷᱚᱡ ᱪᱟᱹᱞᱩᱜᱼᱟ ᱯᱩᱱᱤ ᱮᱯᱨᱤᱞ ᱫᱷᱟᱹᱵᱤᱡ, 8 ᱢᱟᱥ᱾ ᱛᱚ ᱱᱚᱝᱠᱟ ᱜᱮ 8 ᱢᱟᱥ ᱫᱷᱟᱹᱵᱤᱡ ᱜᱮ ᱡᱟᱛᱨᱟ ᱫᱚ ᱦᱩᱭᱩᱜᱼᱟ, ᱤᱱᱟᱹ ᱛᱟᱭᱚᱢ ᱫᱚ ᱟᱨᱦᱚᱸ ᱪᱷᱩᱴᱤ᱾ ᱛᱚ ᱦᱤᱨᱳᱭᱤᱱ ᱠᱚᱣᱟᱜ ᱵᱟᱡᱮᱴ ᱦᱚᱸ ᱚᱱᱠᱟ ᱜᱮ ᱛᱟᱦᱮᱱᱟ, 1 ᱞᱟᱠᱷ ᱠᱚᱨᱮ ᱠᱷᱚᱡ ᱮᱛᱚᱦᱚᱵ ᱠᱟᱛᱮᱫ 2 ᱞᱟᱠᱷ, 3 ᱞᱟᱠᱷ, 5 ᱞᱟᱠᱷ ᱫᱷᱟᱹᱵᱤᱡ ᱥᱤᱡᱤᱱ ᱠᱚᱱᱴᱨᱟᱠᱴ᱾ ᱪᱮᱫᱟᱜ ᱥᱮ ᱡᱟᱦᱟᱸᱭ ᱦᱤᱨᱳᱭᱤᱱ ᱦᱚᱸ ᱢᱟᱨᱮ ᱜᱮᱭᱟ ᱠᱚ, ᱩᱱᱠᱩ ᱫᱚ ᱠᱟᱹᱴᱤᱡ ᱵᱟᱡᱮᱴ ᱠᱚ ᱦᱟᱛᱟᱣ ᱧᱚᱜ ᱜᱮᱭᱟ᱾ ᱟᱨ ᱡᱟᱦᱟᱸᱭᱟᱜ ᱯᱷᱮᱥ ᱫᱚ ᱱᱟᱣᱟ ᱩᱛᱟᱹᱨ ᱜᱮᱭᱟ, ᱩᱱᱠᱩ ᱫᱚ ᱠᱚᱢ ᱫᱷᱟᱨᱟ ᱠᱚᱛᱮ ᱦᱚᱸᱠᱚ ᱪᱟᱞᱟᱜ ᱜᱮᱭᱟ, ᱢᱮᱱᱫᱚ 50,000, 60,000, 70,000, 80,000, ᱱᱚᱝᱠᱟ ᱦᱚᱸᱠᱚ ᱥᱮᱱᱚᱜ ᱠᱟᱱ ᱜᱮᱭᱟ᱾ ᱦᱤᱨᱳ ᱦᱤᱨᱳᱭᱤᱱᱟᱜ ᱠᱟᱛᱷᱟ ᱪᱟᱞᱟᱣᱮᱱᱟ, ᱵᱷᱤᱞᱤᱭᱟᱱ ᱦᱚᱸ ᱚᱱᱠᱟ ᱵᱟᱡᱮᱴ ᱜᱮᱠᱚ ᱦᱟᱛᱟᱣᱟ᱾ ᱡᱟᱦᱟᱸᱭ ᱠᱚ ᱢᱟᱨᱮ ᱜᱮᱭᱟ ᱠᱚ, ᱩᱱᱠᱩᱣᱟᱜ ᱵᱟᱡᱮᱴ ᱫᱚ ᱦᱟᱭ ᱧᱚᱜ ᱛᱟᱦᱮᱱᱟ, ᱟᱨ ᱡᱟᱦᱟᱸᱭ ᱠᱚ ᱱᱟᱣᱟ ᱜᱮᱭᱟ ᱠᱚ, ᱩᱱᱠᱩᱣᱟᱜ ᱵᱟᱡᱮᱴ ᱫᱚ ᱠᱚᱢ ᱧᱚᱜ ᱛᱟᱦᱮᱱᱟ᱾ ᱚᱱᱟ ᱫᱚ ᱡᱟᱛᱨᱟ ᱯᱟᱨᱴᱤ ᱢᱟᱹᱞᱤᱠ ᱡᱟᱦᱟᱸ ᱛᱤᱱ ᱨᱮᱠᱚ ᱮᱜᱽᱨᱤᱢᱮᱱᱴᱟ ᱡᱟᱛᱨᱟ ᱯᱟᱨᱴᱤ ᱟᱠᱴᱚᱨ ᱥᱟᱞᱟᱜ, ᱩᱱ ᱡᱚᱠᱷᱟᱜ ᱠᱚ ᱨᱚᱯᱚᱲᱟ ᱡᱮ ᱠᱟᱛᱷᱟ ᱱᱚ ᱤᱧ ᱫᱚ 2 ᱞᱟᱠᱷ ᱴᱟᱠᱟᱧ ᱦᱟᱛᱟᱣᱟ, ᱡᱩᱫᱤ ᱨᱟᱡᱤ ᱠᱷᱟᱱ ᱫᱚ ᱤᱧᱤᱧ ᱥᱮᱱᱚᱜᱼᱟ᱾ ᱩᱱᱤ ᱚᱸᱰᱮ ᱠᱷᱚᱱᱮ ᱞᱟᱹᱭᱟ 1,50,000 ᱦᱟᱛᱟᱣ ᱢᱮ, 1,60,000 ᱦᱟᱛᱟᱣ ᱢᱮ, ᱠᱤᱪᱷᱩ ᱠᱚᱢᱚᱜ ᱢᱮ᱾ ᱚᱱᱠᱟ ᱟᱠᱚ ᱵᱷᱤᱛᱤᱨ ᱨᱮᱠᱚ ᱨᱚᱯᱚᱲᱟ, ᱚᱠᱟ ᱨᱚᱯᱚᱲ ᱯᱷᱟᱭᱱᱟᱞᱚᱜᱼᱟ ᱚᱱᱟᱨᱮ ᱮᱜᱽᱨᱤᱢᱮᱱᱴ ᱦᱩᱭᱩᱜᱼᱟ, ᱥᱟᱭᱤᱱ ᱦᱩᱭᱩᱜᱼᱟ᱾ ᱤᱱᱟᱹ ᱛᱟᱭᱚᱢ ᱢᱤᱫ ᱥᱮᱨᱢᱟ ᱵᱷᱤᱛᱤᱨ ᱨᱮ ᱤᱱᱟᱹᱜ ᱴᱟᱠᱟᱭ ᱮᱢᱟᱭᱟᱭ ᱩᱱᱤ, ᱡᱟᱦᱟᱸ ᱞᱮᱠᱟ ᱨᱮᱜᱮ, ᱠᱤᱥᱛᱤ ᱟᱠᱟᱨ ᱛᱮ ᱦᱩᱭᱮᱱ, ᱢᱤᱫ ᱫᱷᱟᱣ ᱨᱮ ᱯᱮᱢᱮᱱᱴ ᱦᱩᱭᱮᱱ, ᱚᱱᱟ ᱫᱚ ᱩᱱᱠᱩ ᱮᱜᱽᱨᱤᱢᱮᱱᱴ ᱡᱚᱠᱷᱟᱜ ᱠᱚ ᱨᱚᱯᱚᱲᱟ᱾ ᱚᱱᱟ ᱠᱷᱟᱹᱛᱤᱨ ᱠᱚᱢᱚᱱ ᱥᱮᱱᱥ ᱱᱤᱱᱟᱹᱜ ᱞᱟᱜᱟᱣ ᱫᱚᱨᱠᱟᱨ ᱡᱮ ᱡᱟᱛᱨᱟ ᱯᱟᱨᱴᱤ ᱡᱟᱦᱟᱸ ᱛᱤᱱᱟᱹᱜ ᱡᱟᱛᱨᱟ ᱯᱟᱨᱴᱤ ᱢᱟᱹᱞᱤᱠ ᱢᱮᱱᱟᱜ ᱠᱚᱣᱟ, ᱡᱟᱦᱟᱸᱭ ᱠᱚ ᱟᱠᱴᱚᱨ ᱟᱠᱴᱨᱮᱥ ᱠᱚ ᱟᱹᱜᱩᱭᱮᱫ ᱠᱚᱣᱟ, ᱩᱱᱠᱩ ᱫᱚ ᱥᱟᱞᱟᱨᱤ ᱫᱚ ᱮᱜᱽᱨᱤᱢᱮᱱᱴ ᱥᱤᱥᱴᱮᱢ ᱜᱮᱠᱚ ᱮᱢᱟ ᱠᱚ ᱠᱟᱱᱟ, ᱢᱮᱱᱫᱚ ᱥᱤᱡᱤᱱ ᱠᱚᱱᱴᱨᱟᱠᱴ᱾ ᱢᱮᱠᱥᱤᱢᱟᱢ ᱤᱧ ᱡᱟᱦᱟᱸ ᱛᱤᱱᱟᱹᱜ ᱫᱤᱱᱤᱧ ᱫᱟᱬᱟ ᱠᱟᱜᱼᱟ, 5-6 ᱥᱮᱨᱢᱟ, ᱛᱚ ᱚᱱᱟ ᱵᱷᱤᱛᱤᱨ ᱨᱮ ᱱᱤᱱᱟᱹᱜ ᱮᱠᱥᱯᱤᱨᱤᱭᱮᱱᱥ ᱢᱮᱱᱟᱜ ᱛᱤᱧᱟᱹ, ᱛᱚ ᱱᱚᱝᱠᱟᱧ ᱵᱟᱲᱟᱭᱟ᱾ ᱛᱚ ᱰᱮᱱᱥᱚᱨ ᱠᱚᱣᱟᱜ ᱵᱟᱡᱮᱴ ᱛᱟᱦᱮᱱ ᱠᱟᱱᱟ 30,000 ᱠᱚ, ᱠᱩᱲᱤ ᱠᱚᱣᱟᱜ ᱱᱟᱣᱟ ᱩᱛᱟᱹᱨ ᱠᱚᱣᱟᱜ ᱫᱚ 30,000 ᱠᱷᱚᱡ ᱛᱟᱦᱮᱱ ᱠᱟᱱᱟ, 30,000, 40,000, 50,000 ᱚᱱᱠᱟ ᱦᱚᱸ ᱛᱟᱦᱮᱱ ᱠᱟᱱ ᱜᱮᱭᱟ᱾ ᱢᱟᱨᱮ ᱧᱚᱜ ᱠᱚᱫᱚ 60, 70, 80 ᱚᱱᱠᱟ ᱦᱚᱸ ᱞᱚᱠᱠᱷᱮ ᱫᱷᱟᱹᱵᱤᱡ ᱦᱚᱸ ᱪᱟᱞᱟᱜ ᱠᱟᱱᱟ᱾ ᱟᱨ ᱠᱳᱨᱤᱭᱳᱜᱨᱟᱯᱷᱟᱨ ᱠᱚᱣᱟᱜ ᱠᱟᱛᱷᱟ ᱪᱮᱫ ᱤᱧ ᱞᱟᱹᱭᱟ, ᱠᱳᱨᱤᱭᱳᱜᱨᱟᱯᱷᱟᱨ ᱫᱚ ᱦᱟᱸᱜ ᱮᱜᱽᱨᱤᱢᱮᱱᱴ ᱥᱤᱥᱴᱮᱢ ᱫᱚ ᱵᱟᱝ, ᱩᱱᱠᱩ ᱫᱚ ᱥᱮᱨᱮᱧ ᱦᱤᱥᱟᱹᱵ᱾ ᱢᱤᱫᱴᱟᱝ ᱥᱮᱨᱮᱧ ᱨᱮ 1500 ᱴᱟᱠᱟᱧ ᱦᱟᱛᱟᱣᱟ, ᱵᱟᱠᱷᱟᱡ ᱫᱚ 2000 ᱴᱟᱠᱟᱧ ᱦᱟᱛᱟᱣᱟ᱾ ᱵᱟᱡᱮᱴ ᱦᱮᱱᱟᱜ ᱠᱟᱜᱼᱟ, ᱢᱤᱢᱤᱫᱴᱟᱝ ᱥᱮᱨᱮᱧ ᱨᱮᱫᱚ ᱠᱷᱩᱵ ᱞᱚᱝ ᱜᱮᱭᱟ, ᱚᱠᱟ ᱠᱚ 2000 ᱦᱚᱸ ᱠᱚ ᱦᱟᱛᱟᱣ ᱜᱮᱭᱟ, ᱢᱤᱢᱤᱫᱴᱟᱝ ᱫᱚ 3000 ᱦᱚᱸᱠᱚ ᱦᱟᱛᱟᱣ ᱜᱮᱭᱟ ᱢᱤᱢᱤᱫᱴᱟᱝ ᱥᱮᱨᱮᱧ ᱨᱮ, ᱟᱨ ᱚᱠᱟ ᱠᱚ ᱥᱚᱨᱴ ᱧᱚᱜ ᱜᱮᱭᱟ 1500 ᱦᱚᱸᱠᱚ, ᱢᱤᱱᱤᱢᱟᱢ ᱵᱟᱡᱮᱴ ᱢᱟ 1500 ᱛᱟᱦᱮᱱ ᱠᱟᱱ ᱜᱮᱭᱟ ᱢᱮᱞᱳᱰᱤ ᱥᱚᱝ᱾ ᱟᱨ ᱞᱚᱵᱷ ᱥᱚᱝ ᱠᱚᱫᱚ ᱱᱟᱥᱮᱱᱟᱜ ᱠᱟᱹᱴᱤᱡ ᱵᱟᱡᱮᱴ ᱛᱮ ᱥᱮᱱᱚᱜᱼᱟ᱾ ᱡᱟᱦᱟᱸ ᱛᱤᱱᱟᱹᱜ ᱡᱟᱛᱨᱟ ᱯᱟᱹᱴᱤ ᱱᱟᱴᱚᱠ ᱵᱷᱤᱛᱤᱨ ᱨᱮᱱᱟᱜ ᱥᱮᱨᱮᱧ, ᱵᱩᱦᱤ ᱵᱷᱤᱛᱤᱨ ᱨᱮᱱᱟᱜ ᱥᱮᱨᱮᱧ, ᱚᱱᱟ ᱠᱚᱫᱚ ᱠᱟᱹᱴᱤᱡ ᱵᱟᱡᱮᱴ ᱧᱚᱜ ᱛᱮ ᱪᱟᱞᱟᱜᱼᱟ᱾ ᱚᱱᱟ ᱠᱳᱨᱤᱭᱳᱜᱨᱟᱯᱷᱟᱨ, ᱡᱟᱦᱟᱸᱭ ᱠᱳᱨᱤᱭᱳᱜᱨᱟᱯᱷᱟᱨ ᱢᱟᱨᱮ ᱧᱚᱜ ᱜᱮᱭᱟᱭ, ᱩᱱᱤ ᱫᱚ ᱠᱟᱹᱴᱤᱡ ᱵᱟᱡᱮᱴ ᱧᱚᱜ ᱮ ᱦᱟᱛᱟᱣᱟᱭ, ᱟᱨ ᱡᱟᱦᱟᱸᱭ ᱱᱟᱣᱟ ᱩᱛᱟᱹᱨ ᱜᱮᱭᱟᱭ, ᱩᱱᱤ ᱫᱚ ᱤᱱᱟᱹ 1500, 1200 ᱠᱚᱛᱮ ᱦᱚᱸᱠᱚ ᱠᱚᱨᱟᱣ ᱜᱮᱭᱟ᱾ ᱢᱟᱨᱮᱱᱤᱡ ᱠᱷᱟᱱ ᱫᱚ 1500 ᱪᱮᱛᱟᱱ ᱨᱮ ᱡᱷᱚᱛᱚ ᱥᱮᱨᱮᱧ ᱜᱮ, 2000, 2500, 3000, ᱱᱚᱝᱠᱟ ᱠᱚ ᱦᱟᱛᱟᱣᱟ ᱠᱳᱨᱤᱭᱳᱜᱨᱟᱯᱷᱟᱨᱟᱜ ᱵᱟᱡᱮᱴ᱾ ᱰᱟᱭᱨᱮᱠᱴᱚᱨ ᱠᱚᱦᱚᱸ ᱚᱱᱠᱟ ᱜᱮᱠᱚ ᱦᱟᱛᱟᱣᱟ, ᱩᱱᱠᱩ ᱫᱚ ᱢᱤᱫᱴᱟᱝ ᱵᱩᱦᱤ ᱠᱤ ᱵᱟᱨᱭᱟ ᱵᱩᱦᱤ ᱨᱮ ᱰᱟᱭᱨᱮᱠᱥᱚᱱ ᱤᱧ ᱮᱢᱟ, ᱱᱤᱱᱟᱹᱜ ᱴᱟᱠᱟᱧ ᱦᱟᱛᱟᱣᱟ᱾ ᱟᱠᱚ ᱢᱟᱹᱞᱤᱠ ᱥᱟᱞᱟᱜ ᱠᱚ ᱨᱚᱯᱚᱲᱟ, ᱤᱱᱟᱹ ᱛᱟᱭᱚᱢ ᱩᱱᱠᱩ ᱮᱜᱽᱨᱤᱢᱮᱱᱴ ᱨᱮᱠᱚ ᱯᱷᱟᱭᱱᱟᱞᱚᱜᱼᱟ, ᱤᱱᱟᱹ ᱛᱟᱭᱚᱢ ᱩᱱᱠᱩ ᱪᱮᱪᱮᱫ ᱠᱚ ᱥᱮᱱᱚᱜᱼᱟ᱾ ᱛᱚ ᱱᱚᱝᱠᱟ ᱠᱚᱢᱚᱱ ᱥᱮᱱᱥ ᱞᱟᱜᱟᱣ ᱛᱟᱵᱚᱱ ᱯᱮ᱾ ᱛᱚ ᱡᱟᱛᱨᱟ ᱯᱟᱨᱴᱤ ᱦᱚᱲ ᱫᱚ ᱡᱟᱦᱟᱸ ᱛᱤᱱᱟᱹᱜ ᱮᱠᱴᱚᱨ ᱮᱠᱴᱨᱮᱥ ᱠᱚ, ᱰᱮᱱᱥᱚᱨ ᱠᱚ ᱢᱮᱱᱟᱜ ᱠᱚᱣᱟ, ᱥᱤᱡᱤᱱ ᱠᱚᱱᱴᱨᱟᱠᱴ ᱠᱚ ᱮᱜᱽᱨᱤᱢᱮᱱᱴᱟ᱾ ᱡᱟᱛᱨᱟ ᱯᱟᱨᱴᱤ ᱠᱟᱛᱷᱟ ᱵᱚᱱ ᱢᱩᱪᱟᱹᱫ ᱠᱮᱜᱼᱟ᱾ ᱟᱨ ᱱᱟᱭᱤᱴ ᱠᱚᱨᱟ ᱠᱚᱱᱴᱨᱟᱠᱴ ᱡᱩᱫᱤ ᱠᱚ ᱚᱠᱚᱭ ᱠᱚᱠᱚ ᱥᱮᱱᱚᱜ ᱠᱷᱟᱱ ᱫᱚ, ᱩᱱᱠᱩ ᱫᱚ ᱮᱢᱟᱨᱡᱮᱱᱥᱤ ᱴᱟᱭᱤᱢ ᱨᱮᱜᱮ ᱠᱚ ᱥᱮᱱᱚᱜᱼᱟ᱾ ᱟᱨ ᱚᱱᱠᱟᱱ ᱯᱮᱢᱮᱱᱴ ᱵᱟᱞᱟ ᱫᱚ ᱡᱟᱛᱨᱟ ᱯᱟᱨᱴᱤ ᱢᱟᱹᱞᱤᱠ ᱫᱚ ᱞᱚᱥ ᱨᱮᱜᱮ ᱠᱚ ᱛᱟᱦᱮᱱᱟ, ᱚᱱᱠᱟᱱ ᱯᱮᱢᱮᱱᱴ ᱦᱚᱲ ᱴᱷᱮᱡ ᱫᱚ᱾ ᱟᱨ ᱡᱩᱫᱤ ᱠᱚ ᱮᱜᱽᱨᱤᱢᱮᱱᱴ ᱠᱟᱠᱚᱣᱟ ᱥᱤᱡᱤᱱ ᱵᱟᱠᱷᱨᱟ, ᱛᱚᱵᱮ ᱫᱚ ᱡᱟᱛᱨᱟ ᱯᱟᱨᱴᱤ ᱢᱟᱹᱞᱤᱠ ᱞᱟᱵᱷ ᱨᱮᱠᱚ ᱛᱟᱦᱮᱱᱟ, ᱯᱨᱚᱯᱷᱤᱴ ᱨᱮᱠᱚ ᱛᱟᱦᱮᱱᱟ᱾ ᱱᱤᱛᱚᱜ ᱵᱚᱱ ᱨᱚᱯᱚᱲᱟ ᱮᱞᱵᱟᱢ ᱠᱟᱛᱷᱟ᱾ ᱟᱞᱵᱟᱢ ᱨᱮ ᱦᱤᱨᱳ ᱦᱤᱨᱳᱭᱤᱱ ᱚᱠᱟ ᱞᱮᱠᱟ ᱵᱟᱡᱮᱴ ᱠᱚ ᱦᱟᱛᱟᱣᱮᱜᱼᱟ, ᱚᱠᱚᱭ ᱠᱚᱣᱟᱜ ᱯᱮᱢᱮᱱᱴ ᱚᱠᱟ ᱞᱮᱠᱟ᱾ ᱛᱚ ᱟᱞᱵᱟᱢᱟᱜ ᱵᱟᱡᱮᱴ ᱡᱮᱱᱟᱨᱮᱞ ᱱᱚᱞᱮᱡᱽ ᱛᱮ ᱡᱟᱦᱟᱸ ᱤᱧ ᱦᱟᱸᱜ ᱤᱧ ᱚᱱᱩᱫᱷᱭᱟᱱ ᱠᱟᱜᱼᱟ, ᱡᱟᱦᱟᱸ ᱛᱤᱱᱟᱹᱜ ᱮᱠᱥᱯᱤᱨᱤᱭᱮᱱᱥ ᱢᱮᱱᱟᱜ ᱛᱤᱧᱟᱹ, ᱛᱚ ᱤᱧ ᱟᱞᱵᱟᱢ ᱠᱚ ᱠᱚᱨᱟᱣ ᱵᱷᱤᱛᱤᱨ ᱨᱮ ᱡᱟᱦᱟᱸ ᱛᱤᱱᱟᱹᱜ ᱮᱠᱥᱯᱤᱨᱤᱭᱮᱱᱥ ᱤᱧ ᱦᱟᱛᱟᱣ ᱠᱟᱜᱼᱟ, ᱚᱱᱟ ᱜᱮ ᱦᱟᱸᱜ ᱟᱯᱮ ᱥᱟᱞᱟᱜ ᱤᱧ ᱥᱮᱭᱟᱨ ᱛᱟᱵᱚᱱᱟ᱾ ᱛᱚ ᱟᱞᱵᱟᱢ ᱨᱮᱫᱚ ᱡᱟᱦᱟᱸᱭ ᱠᱚ ᱦᱤᱨᱳ, ᱡᱟᱦᱟᱸᱭ ᱠᱚ ᱦᱤᱨᱳᱭᱤᱱ ᱠᱟᱹᱴᱤᱡ ᱯᱷᱮᱥ ᱵᱷᱮᱞᱩ ᱢᱮᱱᱟᱜ ᱛᱟᱠᱚᱣᱟ, ᱢᱮᱱᱫᱚ ᱠᱟᱹᱴᱤᱡ ᱡᱷᱚᱛᱚ ᱦᱚᱲ ᱠᱚ ᱵᱟᱲᱟᱭ ᱠᱟᱜ ᱠᱚᱣᱟ, ᱛᱚᱵᱮ ᱫᱚ ᱢᱤᱱᱤᱢᱟᱢ ᱵᱟᱡᱮᱴ 5000 ᱫᱚ ᱛᱟᱦᱮᱱ ᱠᱟᱱ ᱜᱮᱭᱟ᱾ ᱢᱤᱱᱤᱢᱟᱢ ᱵᱟᱡᱮᱴ 5000 ᱠᱷᱚᱱ ᱮᱛᱚᱦᱚᱵ ᱠᱟᱛᱮ ᱪᱮᱛᱟᱱ ᱥᱮᱱ, ᱚᱱᱟ ᱫᱚ ᱢᱤᱱᱤᱢᱟᱢ ᱤᱧ ᱞᱟᱹᱭ ᱠᱮᱜᱼᱟ᱾ 6000, 7000, 8000, 9000, 10,000 ᱚᱱᱠᱟ ᱦᱚᱸᱠᱚ ᱦᱟᱛᱟᱣᱮᱫ ᱜᱮᱭᱟ, ᱢᱮᱱᱟᱜ ᱠᱟᱜ ᱠᱚᱣᱟ᱾ ᱚᱱᱟ ᱠᱷᱚᱱ ᱦᱟᱭ ᱵᱟᱡᱮᱴ ᱵᱟᱞᱟ ᱦᱚᱸ ᱢᱮᱱᱟᱜ ᱠᱚᱣᱟ᱾ ᱛᱚ ᱚᱱᱟ ᱫᱚ ᱯᱷᱮᱥ ᱵᱷᱮᱞᱩ ᱤᱫᱤ ᱠᱟᱛᱮ᱾ ᱟᱨ ᱱᱟᱣᱟ ᱟᱨᱴᱤᱥᱴ ᱠᱚ, ᱰᱮᱱᱥᱚᱨ ᱠᱚᱫᱚ ᱜᱨᱩᱯ ᱴᱤᱢ ᱡᱩᱫᱤ ᱠᱚ ᱛᱟᱦᱮᱱ ᱛᱟᱠᱚᱣᱟ, ᱰᱮᱱᱥ ᱜᱨᱩᱯ ᱴᱤᱢ, ᱛᱚ ᱩᱱᱠᱩ ᱢᱤᱫᱴᱟᱝ ᱟᱞᱵᱟᱢ ᱨᱮ ᱥᱩᱴᱤᱝ ᱦᱩᱭᱩᱜᱼᱟ, ᱛᱚ 2000 ᱞᱮ ᱮᱢᱟ ᱯᱮᱭᱟ, 3000 ᱞᱮ ᱮᱢᱟ ᱯᱮᱭᱟ᱾ ᱩᱱᱠᱩ ᱰᱮᱱᱥ ᱴᱤᱢ ᱡᱩᱫᱤ ᱠᱚ ᱨᱟᱹᱡᱤᱜᱼᱟ, ᱡᱟᱦᱟᱸᱭ ᱛᱟᱠᱚ ᱢᱮᱱᱮᱡᱟᱨ, ᱢᱟᱹᱞᱤᱠ ᱛᱟᱠᱚ ᱰᱮᱱᱥ ᱴᱤᱢ ᱨᱤᱱᱤᱡ, ᱩᱱᱤ ᱡᱩᱫᱤ ᱞᱟᱹᱭᱟ, "ᱴᱷᱤᱠ ᱜᱮᱭᱟ, ᱠᱟᱛᱷᱟ ᱱᱚᱜ, 2000 ᱛᱮᱞᱮ ᱠᱚᱨᱟᱣᱟ, ᱠᱤ 3000 ᱛᱮᱞᱮ ᱠᱚᱨᱟᱣᱟ", ᱠᱚᱲᱟ ᱠᱩᱲᱤ ᱠᱤᱢᱵᱟ ᱠᱚᱲᱟ, ᱩᱱ ᱡᱚᱠᱷᱟᱜ ᱜᱮᱠᱚ ᱠᱟᱛᱷᱟᱜᱼᱟ᱾ ᱡᱩᱫᱤ ᱠᱚ ᱦᱩᱸ ᱠᱮᱜᱼᱟ, ᱛᱚᱵᱮ ᱫᱚ ᱩᱱᱠᱩ ᱰᱮᱱᱥ ᱟᱠᱚ᱾ ᱟᱨ ᱦᱤᱨᱳ ᱦᱤᱨᱳᱭᱤᱱ ᱦᱚᱸ ᱚᱱᱠᱟ ᱜᱮᱠᱚ ᱨᱚᱯᱚᱲ ᱠᱚᱣᱟ, "ᱱᱤᱱᱟᱹᱜ ᱴᱟᱠᱟᱧ ᱮᱢᱟᱢᱟ, ᱡᱩᱫᱤᱢ ᱠᱚᱨᱟᱣ ᱠᱷᱟᱱ ᱫᱚ ᱦᱤᱡᱩᱜ ᱢᱮ᱾" ᱢᱤᱫᱴᱟᱝ ᱟᱞᱵᱟᱢ 3 ᱫᱤᱱ ᱥᱩᱴᱤᱝ ᱦᱩᱭᱩᱜᱼᱟ, 3 ᱫᱤᱱ ᱵᱷᱟᱹᱜᱤ ᱧᱚᱜ ᱡᱩᱫᱤ ᱥᱩᱴᱤᱝ ᱦᱩᱭᱩᱜ ᱠᱷᱟᱱ ᱫᱚ᱾ ᱟᱨ ᱱᱚᱝᱠᱟ ᱰᱮᱱᱥ ᱵᱤᱴ ᱪᱮᱛᱟᱱ ᱨᱮ ᱠᱷᱟᱱ ᱫᱚ ᱫᱷᱟᱲ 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 ᱪᱟᱵᱟᱜᱼᱟ, ᱚᱱᱟ ᱫᱚ ᱵᱟᱨᱥᱤᱧ ᱵᱷᱤᱛᱤᱨ ᱨᱮᱜᱮ ᱠᱚᱢᱯᱞᱤᱴᱚᱜᱼᱟ᱾ ᱟᱨ ᱵᱟᱠᱷᱟᱱ ᱫᱚ 3 ᱫᱤᱱ ᱰᱨᱟᱢᱟ ᱠᱚ ᱢᱮᱥᱟᱛᱮ, ᱰᱟᱱᱥ ᱵᱤᱴ ᱠᱚ ᱢᱮᱥᱟᱛᱮ ᱵᱷᱟᱹᱜᱤ ᱧᱚᱜ ᱡᱩᱫᱤ ᱠᱚᱨᱟᱣ ᱦᱩᱭᱩᱜᱼᱟ, 3 ᱫᱤᱱ ᱜᱟᱱ ᱫᱚ ᱪᱟᱞᱟᱜ ᱜᱮᱭᱟ᱾ ᱛᱚ ᱱᱚᱣᱟ ᱵᱟᱡᱮᱴ ᱵᱷᱤᱛᱤᱨ ᱨᱮ ᱦᱤᱨᱳᱭᱤᱱ ᱠᱚ ᱥᱟᱞᱟᱜ ᱚᱱᱠᱟ ᱜᱮ ᱨᱚᱯᱚᱲ ᱦᱩᱭᱩᱜᱼᱟ, ᱢᱤᱫᱴᱟᱝ ᱟᱞᱵᱟᱢ ᱠᱚᱢᱯᱞᱤᱴᱚᱜᱼᱟ, ᱱᱤᱱᱟᱹᱜ ᱫᱤᱱ ᱞᱟᱜᱟᱜᱼᱟ, ᱱᱤᱱᱟᱹᱜ ᱫᱤᱱ ᱵᱚᱱ ᱥᱩᱴᱤᱝᱟ, ᱛᱚ ᱛᱤᱱᱟᱹᱜ ᱮᱢ ᱦᱟᱛᱟᱣᱟ? ᱩᱱᱠᱩ 5000, 6000, 7000 ᱡᱟᱦᱟᱸ ᱛᱤᱱᱟᱹᱜ ᱜᱮᱠᱚ ᱞᱟᱹᱭᱟ, ᱚᱱᱟ ᱵᱷᱤᱛᱤᱨ ᱨᱮ ᱟᱯᱮ ᱡᱩᱫᱤ ᱨᱟᱡᱤᱜ ᱠᱷᱟᱱ ᱯᱮ ᱵᱮᱥ ᱠᱟᱛᱷᱟ, ᱵᱟᱯᱮ ᱨᱟᱡᱤᱜ ᱠᱷᱟᱱ, ᱡᱟᱦᱟᱸᱭ ᱯᱨᱚᱰᱭᱩᱥᱟᱨ ᱵᱟᱭ ᱨᱟᱡᱤᱜ ᱠᱷᱟᱱ, ᱦᱤᱨᱳᱭᱤᱱ ᱠᱚ ᱢᱟᱱᱟᱭᱟ, ᱟᱞᱮ ᱫᱚ ᱵᱟᱞᱮ ᱥᱮᱱᱚᱜᱼᱟ᱾ ᱛᱚ ᱦᱤᱨᱳ ᱦᱤᱨᱳᱭᱤᱱᱟᱜ ᱵᱟᱡᱮᱴ ᱱᱚᱝᱠᱟ᱾ ᱟᱨ ᱱᱟᱣᱟ ᱯᱷᱮᱥᱟᱜ ᱵᱷᱮᱞᱩ ᱠᱟᱹᱴᱤᱡ ᱠᱚᱢ ᱧᱚᱜ ᱜᱮᱭᱟ᱾ ᱱᱟᱣᱟ ᱯᱷᱮᱥᱟᱜ ᱫᱚ 2000 ᱵᱟᱞᱟ ᱦᱮᱱᱟᱜ ᱠᱚᱣᱟ, 1500 ᱵᱟᱞᱟ ᱦᱮᱱᱟᱜ ᱠᱚᱣᱟ, 1000 ᱵᱟᱞᱟ ᱦᱚᱸ ᱦᱮᱱᱟᱜ ᱠᱚᱣᱟ᱾ ᱛᱚ ᱚᱱᱠᱟ ᱠᱚᱛᱮ ᱦᱚᱸᱠᱚ ᱥᱮᱱᱚᱜ ᱠᱟᱱ ᱜᱮᱭᱟ ᱦᱤᱨᱳ ᱦᱤᱨᱳᱭᱤᱱ ᱛᱤᱱᱟᱹᱜ ᱜᱟᱱ ᱪᱚᱝ᱾ ᱟᱨ ᱢᱤᱫᱴᱟᱝ ᱠᱟᱛᱷᱟ ᱦᱩᱭᱩᱜᱼᱟ, ᱡᱩᱫᱤ ᱪᱤᱱᱦᱟᱹᱯ ᱵᱷᱤᱛᱤᱨ ᱨᱮ ᱢᱤᱫᱴᱟᱝ ᱦᱤᱨᱳ ᱠᱚ ᱦᱚᱦᱚᱣᱟᱭ ᱠᱟᱱᱟ, ᱟᱠᱚ ᱯᱮᱲᱟ ᱠᱟᱱᱟ ᱠᱚ, ᱚᱸᱰᱮ ᱫᱚ ᱦᱚᱭᱛᱳ ᱯᱷᱨᱤ ᱛᱮᱦᱚᱸᱭ ᱠᱚᱨᱟᱣ ᱜᱮᱭᱟ, ᱚᱱᱟ ᱨᱮᱱᱟᱜ ᱵᱷᱟᱹᱵᱤ ᱨᱮᱱᱟᱜ ᱫᱚ ᱪᱮᱫ ᱦᱚᱸ ᱵᱟᱹᱱᱩᱜᱼᱟ᱾ ᱟᱡ ᱢᱟᱢᱚ ᱴᱷᱮᱱ, ᱟᱡ ᱵᱷᱚᱬᱡᱟ ᱴᱷᱮᱱ, ᱟᱨ ᱵᱟᱝ ᱟᱡ ᱫᱟᱫᱟ ᱴᱷᱮᱱ, ᱟᱡ ᱠᱩᱢᱟᱹᱝ ᱴᱷᱮᱱ, ᱱᱩᱠᱩ ᱠᱚᱴᱷᱮᱱ ᱡᱩᱫᱤ ᱠᱚᱨᱟᱣᱮᱫᱼᱟᱭ, ᱠᱩᱢᱟᱹᱝ ᱛᱟᱠᱚ ᱡᱩᱫᱤ ᱯᱨᱚᱰᱭᱩᱥᱚᱨ ᱠᱟᱱᱟ ᱠᱚ, ᱛᱚ ᱯᱷᱨᱤ ᱠᱚᱛᱮ ᱦᱚᱸᱠᱚ ᱠᱚᱨᱟᱣ ᱜᱮᱭᱟ, ᱚᱥᱩᱵᱤᱫᱷᱟ ᱵᱟᱹᱱᱩᱜ ᱠᱟᱜᱼᱟ᱾ ᱛᱚ ᱱᱚᱝᱠᱟ ᱠᱟᱛᱷᱟ ᱮᱞᱵᱟᱢ ᱨᱮᱱᱟᱜ ᱵᱟᱡᱮᱴ᱾ ᱟᱨ ᱮᱞᱵᱟᱢ ᱨᱮᱱᱟᱜ ᱠᱮᱢᱮᱨᱟ ᱢᱮᱱᱟᱜ ᱵᱟᱡᱮᱴ, ᱮᱰᱤᱴᱤᱝ ᱥᱟᱞᱟᱜ ᱛᱮᱠᱚ ᱦᱟᱛᱟᱣᱮᱫᱼᱟ, ᱢᱤᱱᱤᱢᱟᱢ ᱵᱟᱡᱮᱴ ᱢᱟ ᱛᱟᱦᱮᱱ ᱠᱟᱱ ᱜᱮᱭᱟ 5000 ᱜᱟᱱ᱾ 5000 ᱠᱷᱚᱡ ᱦᱟᱱᱛᱮ ᱦᱟᱭ ᱥᱮᱱ ᱠᱚ ᱥᱮᱱᱚᱜ ᱠᱟᱱᱟ, 5000, 6000, 7000, 8000, 10,000, 15,000, ᱚᱱᱠᱟ ᱚᱠᱚᱭᱟᱜ ᱠᱮᱢᱮᱨᱟ ᱠᱳᱣᱟᱞᱤᱴᱤ ᱤᱫᱤ ᱠᱟᱛᱮ᱾ ᱥᱚᱱᱤ ᱠᱮᱢᱮᱨᱟ ᱡᱟᱦᱟᱸᱭ ᱠᱚᱠᱚ ᱤᱭᱩᱡᱮᱜᱼᱟ, ᱫᱟᱢ ᱫᱟᱢ ᱠᱮᱢᱮᱨᱟ, ᱛᱚ ᱩᱱᱠᱩ ᱫᱚ ᱠᱮᱢᱮᱨᱟ ᱠᱳᱣᱟᱞᱤᱴᱤ ᱤᱫᱤ ᱠᱟᱛᱮ ᱩᱱᱠᱩ ᱦᱚᱸ ᱠᱟᱹᱴᱤᱡ ᱫᱟᱢ ᱧᱚᱜ ᱯᱩᱭᱥᱟᱹ ᱠᱚ ᱦᱟᱛᱟᱣᱮᱜᱼᱟ᱾ ᱮᱰᱤᱴᱤᱝ ᱠᱳᱣᱟᱞᱤᱴᱤ ᱦᱚᱸ ᱚᱠᱚᱭ ᱠᱟᱹᱴᱤᱡ ᱵᱷᱟᱹᱜᱤ ᱧᱚᱜ ᱠᱚ ᱮᱰᱤᱴᱤᱝᱮᱜᱼᱟ, ᱩᱱᱠᱩ ᱦᱚᱸ ᱠᱟᱹᱴᱤᱡ ᱫᱟᱢ ᱧᱚᱜ ᱠᱚ ᱦᱟᱛᱟᱣᱮᱜᱼᱟ᱾ ᱟᱨ ᱡᱟᱦᱟᱸᱭ ᱠᱟᱹᱴᱤᱡ ᱢᱤᱱᱤᱢᱟᱢ ᱱᱚᱝᱠᱟ ᱠᱚᱢ ᱫᱷᱟᱨᱟ, ᱠᱚᱢ ᱫᱟᱢ ᱠᱮᱢᱮᱨᱟ ᱛᱮᱠᱚ ᱩᱴᱷᱟᱹᱣᱮᱜᱼᱟ, ᱠᱚᱢ ᱧᱚᱜ ᱯᱩᱭᱥᱟᱹ ᱠᱚ ᱦᱟᱛᱟᱣᱮᱜᱼᱟ, ᱟᱨ ᱠᱚᱢ ᱮᱰᱤᱴᱤᱝ ᱱᱚᱞᱮᱡᱽ ᱠᱚ ᱠᱚᱢ ᱧᱚᱜ ᱜᱮᱛᱟ ᱠᱚᱣᱟ, ᱛᱚᱵᱮ ᱩᱱᱠᱩ ᱠᱚᱢ ᱧᱚᱜ ᱯᱩᱭᱥᱟᱹ ᱠᱚ ᱦᱟᱛᱟᱣᱮᱜᱼᱟ᱾ ᱛᱚ ᱱᱚᱝᱠᱟ ᱠᱟᱛᱷᱟ ᱵᱟᱲᱟᱭ ᱠᱮᱫ ᱛᱟᱵᱚᱱᱟᱯᱮ ᱮᱞᱵᱟᱢ ᱨᱮᱱᱟᱜ ᱵᱟᱡᱮᱴ᱾ ᱟᱨ ᱚᱠᱚᱭᱟᱜ ᱵᱟᱡᱮᱴ ᱤᱧ ᱞᱟᱹᱭᱟ? ᱮᱞᱵᱟᱢ ᱨᱮ ᱠᱮᱢᱮᱨᱟ ᱢᱮᱱᱟᱜ ᱵᱟᱡᱮᱴ ᱤᱧ ᱞᱟᱹᱭ ᱠᱮᱜᱼᱟ, ᱦᱤᱨᱳ ᱦᱤᱨᱳᱭᱤᱱ ᱠᱚᱣᱟᱜ ᱵᱟᱡᱮᱴ ᱤᱧ ᱞᱟᱹᱭ ᱠᱮᱜᱼᱟ, ᱰᱮᱱᱥᱚᱨᱟᱜ ᱵᱟᱡᱮᱴ ᱠᱚᱧ ᱞᱟᱹᱭ ᱠᱮᱜᱼᱟ, ᱟᱨ ᱡᱟᱛᱨᱟ ᱨᱮᱦᱚᱸ ᱦᱤᱨᱳ ᱦᱤᱨᱳᱭᱤᱱ ᱨᱮᱱᱟᱜ ᱵᱟᱡᱮᱴ ᱤᱧ ᱞᱟᱹᱭ ᱠᱮᱜᱼᱟ, ᱵᱷᱤᱞᱤᱭᱟᱱ ᱠᱚᱣᱟᱜ, ᱮᱠᱴᱚᱨ ᱠᱚᱣᱟᱜ ᱟᱨ ᱰᱮᱱᱥᱚᱨ ᱠᱚᱣᱟᱜ ᱵᱟᱡᱮᱴ ᱦᱚᱸᱧ ᱞᱟᱹᱭ ᱠᱮᱜᱼᱟ᱾ ᱟᱨ ᱵᱟᱫ ᱵᱟᱹᱠᱤ ᱯᱨᱚᱯᱷᱤᱴ ᱫᱚ ᱢᱟᱹᱞᱤᱠ ᱠᱚ ᱧᱟᱢᱟ᱾ ᱡᱟᱛᱨᱟ ᱯᱟᱹᱴᱤ ᱨᱮᱫᱚ ᱡᱟᱛᱨᱟ ᱯᱟᱹᱴᱤ ᱢᱟᱹᱞᱤᱠ ᱡᱟᱦᱟᱸᱭ ᱛᱟᱦᱮᱱᱟᱭ, ᱡᱟᱦᱟᱸ ᱛᱤᱱᱟᱹᱜ ᱛᱮ ᱮᱜᱽᱨᱤᱢᱮᱱᱴ ᱠᱟᱠᱚᱣᱟᱭ, ᱢᱟᱱᱮ ᱦᱟᱸᱜ ᱠᱚᱢᱤᱴᱤ ᱥᱟᱞᱟᱜ ᱡᱟᱦᱟᱸᱭ ᱮᱜᱽᱨᱤᱢᱮᱱᱴ ᱠᱟᱜᱼᱟᱭ, ᱛᱚ ᱚᱱᱟ ᱪᱮᱛᱟᱱ ᱨᱮ ᱟᱡᱟᱜ ᱯᱨᱚᱯᱷᱤᱴ ᱫᱚ᱾ ᱫᱷᱚᱨᱟ ᱡᱚ ᱡᱚᱛᱚᱱᱟᱜ ᱠᱷᱚᱨᱪᱚ ᱵᱚᱨᱪᱚ ᱠᱟᱛᱮᱫ ᱡᱩᱫᱤ ᱟᱡ 10,000 ᱦᱚᱸ ᱥᱟᱨᱮᱡ ᱟᱭᱟ, ᱚᱱᱟ ᱦᱚᱸ ᱞᱟᱵᱷ ᱛᱟᱭ᱾ ᱟᱨ ᱡᱟᱦᱟᱸ ᱛᱤᱱᱟᱹᱜ ᱮ ᱮᱜᱽᱨᱤᱢᱮᱱᱴ ᱠᱟᱠᱚᱣᱟᱭ ᱮᱠᱴᱚᱨ ᱠᱚ, ᱩᱱᱠᱩ ᱩᱱᱤ ᱢᱟᱲᱟᱝ ᱨᱮ ᱚᱱᱟ ᱫᱚᱭ ᱦᱤᱥᱟᱹᱵ ᱠᱟᱜᱼᱟᱭ ᱡᱮ ᱱᱤᱱᱟᱹᱜ ᱴᱟᱠᱟ ᱛᱤᱧ ᱥᱮᱱᱚᱜ ᱠᱷᱟᱱ ᱫᱚ ᱤᱧ ᱱᱩᱠᱩ ᱠᱚᱧ ᱯᱮᱢᱮᱱᱴ ᱫᱟᱲᱮᱭᱟᱠᱚᱣᱟ ᱟᱨ ᱱᱤᱱᱟᱹᱜ ᱴᱟᱠᱟ ᱯᱨᱚᱯᱷᱤᱴ ᱨᱤᱧ ᱛᱟᱦᱮᱱᱟ᱾ ᱟᱨ ᱡᱤᱱᱤᱥ ᱠᱚ ᱡᱩᱫᱤ ᱱᱤᱡᱮᱨᱟᱜ ᱛᱟᱦᱮᱱ ᱛᱟᱭᱟ, ᱛᱚᱵᱮ ᱢᱟ ᱯᱨᱚᱯᱷᱤᱴ ᱨᱮᱜᱮ ᱛᱟᱦᱮᱱᱟᱭ ᱩᱱᱤ ᱡᱟᱛᱨᱟ ᱯᱟᱹᱴᱤ ᱢᱟᱹᱞᱤᱠ ᱫᱚ᱾ ᱟᱨ ᱡᱩᱫᱤ ᱡᱤᱱᱤᱥ ᱠᱚ ᱵᱷᱟᱲᱟ ᱨᱮ ᱦᱤᱡᱩᱜ ᱠᱟᱱᱟ, ᱛᱚᱵᱮ ᱫᱚ ᱩᱱᱤ ᱢᱟᱹᱞᱤᱠ ᱫᱚ ᱠᱟᱹᱴᱤᱡ ᱞᱚᱥ ᱨᱮ ᱪᱟᱞᱟᱜᱼᱟᱭ᱾ ᱛᱚ ᱚᱱᱠᱟᱜᱮ ᱮᱞᱵᱟᱢ ᱨᱮᱦᱚᱸ ᱡᱩᱫᱤ ᱯᱨᱚᱰᱭᱩᱥᱚᱨᱟᱜ ᱡᱤᱱᱤᱥ ᱦᱮᱱᱟᱜᱼᱟ, ᱢᱮᱱᱫᱚ ᱠᱮᱢᱮᱨᱟ ᱴᱷᱮᱡ ᱠᱷᱚᱱ ᱮᱛᱚᱦᱚᱵ ᱠᱟᱛᱮ ᱜᱤᱢᱵᱚᱞ ᱠᱚ, ᱮᱴᱟᱜ ᱞᱟᱭᱴᱤᱝ ᱤᱱᱥᱴᱨᱩᱢᱮᱱᱴ ᱠᱚ ᱡᱟᱦᱟᱸ ᱛᱤᱱᱟᱹᱜ ᱢᱮᱱᱟᱜᱼᱟ, ᱠᱚᱥᱴᱤᱭᱩᱢ ᱠᱚ, ᱛᱚᱵᱮ ᱫᱚ ᱩᱱᱤ ᱯᱨᱚᱰᱭᱩᱥᱚᱨ ᱫᱚ ᱞᱟᱵᱷ ᱨᱮᱜᱮ ᱛᱟᱦᱮᱱᱟᱭ᱾ ᱟᱨ ᱡᱩᱫᱤ ᱡᱚᱛᱚᱱᱟᱜ ᱵᱷᱟᱲᱟ ᱛᱮ ᱟᱹᱜᱩ ᱦᱩᱭᱟᱭ ᱠᱟᱱᱟ, ᱠᱮᱢᱮᱨᱟ ᱴᱷᱮᱡ ᱠᱷᱚᱡ, ᱠᱚᱥᱴᱤᱭᱩᱢ ᱴᱷᱮᱡ ᱠᱷᱚᱡ, ᱱᱚᱝᱠᱟ ᱜᱮ ᱡᱩᱫᱤ ᱟᱹᱰᱤᱜᱟᱱ ᱮᱢᱟᱱ ᱛᱮᱢᱟᱱ ᱞᱟᱭᱤᱴ ᱯᱷᱟᱭᱤᱴ ᱠᱚ ᱵᱷᱟᱲᱟ ᱛᱮ ᱟᱹᱜᱩ ᱦᱩᱭᱟᱭ ᱠᱟᱱᱟ, ᱛᱚ ᱚᱱᱟ ᱠᱮᱥ ᱨᱮᱫᱚ ᱯᱨᱚᱰᱭᱩᱥᱚᱨ ᱠᱟᱹᱴᱤᱡ ᱞᱚᱥ ᱨᱮᱠᱚ ᱯᱟᱲᱟᱜ ᱜᱮᱭᱟ᱾ ᱛᱚ ᱱᱚᱝᱠᱟ ᱠᱟᱛᱷᱟ᱾ ᱛᱚ ᱟᱸᱡᱚᱢ ᱠᱮᱫ ᱛᱟᱵᱚᱱᱟᱯᱮ ᱥᱟᱱᱟᱢ ᱠᱚᱜᱮ, ᱵᱟᱲᱟᱭ ᱞᱮᱠᱟᱱ ᱡᱤᱱᱤᱥ ᱜᱮ ᱱᱚᱣᱟ ᱫᱚ᱾ ᱥᱟᱱᱟᱢ ᱠᱚ ᱡᱩᱫᱤ ᱵᱚᱱ ᱵᱟᱲᱟᱭ ᱠᱟᱜᱼᱟ, ᱛᱚᱵᱮ ᱫᱚ ᱢᱤᱫᱴᱟᱝ ᱵᱟᱡᱮᱴ ᱡᱩᱛ ᱠᱟᱛᱮᱫ, ᱢᱤᱫᱴᱟᱝ ᱵᱟᱡᱮᱴ ᱫᱚᱦᱚ ᱠᱟᱛᱮᱫ ᱟᱵᱚ ᱚᱱᱟ ᱠᱚ ᱠᱚᱨᱟᱣ ᱥᱟᱱᱟ ᱵᱚᱱᱟ, ᱱᱤᱱᱟᱹᱜ ᱵᱟᱡᱮᱴ ᱛᱮᱠᱷᱟᱱ ᱱᱚᱣᱟ ᱡᱤᱱᱤᱥ ᱦᱩᱭ ᱫᱟᱲᱮᱭᱟᱜᱼᱟ᱾ ᱛᱚ ᱟᱯᱨᱚᱠᱥᱤᱢᱮᱴᱞᱤ ᱢᱤᱫᱴᱟᱝ ᱵᱟᱡᱮᱴ ᱫᱚᱦᱚ ᱠᱟᱛᱮᱫ ᱟᱵᱚ ᱚᱱᱟ ᱠᱟᱹᱢᱤ ᱨᱮᱵᱚᱱ ᱟᱬᱜᱚ ᱫᱟᱲᱮᱭᱟᱜᱼᱟ᱾ ᱚᱱᱟ ᱠᱷᱟᱹᱛᱤᱨ ᱠᱟᱹᱴᱤᱡ ᱮᱠᱥᱯᱤᱨᱤᱭᱮᱱᱥ ᱤᱧ ᱥᱮᱭᱟᱨ ᱠᱮᱜᱼᱟ, ᱥᱟᱱᱟᱢ ᱠᱚᱵᱚᱱ ᱵᱟᱰᱟᱭ ᱠᱮᱜᱼᱟ᱾ ᱛᱚ ᱵᱟᱹᱲᱛᱤ ᱠᱟᱛᱷᱟ ᱵᱟᱹᱧ ᱞᱟᱹᱭᱟ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱟ᱾ ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱥᱟᱱᱟᱢ ᱠᱚ ᱢᱩᱪᱟᱹᱫ ᱨᱮ ᱟᱨ ᱢᱤᱫ ᱫᱷᱟᱣ ᱜᱚᱰ ᱡᱚᱦᱟᱨ᱾